ᱵᱷᱟᱥᱟ ᱫᱤᱵᱚᱥ ᱵᱟᱯᱮ ᱭᱟᱫ ᱫᱚᱦᱚᱭᱟ, ᱡᱮ ᱚᱠᱟ ᱜᱚᱜᱚ ᱟᱲᱟᱝ ᱛᱮᱢ ᱨᱚᱲᱮᱫ ᱠᱟᱱ, ᱚᱱᱟ ᱨᱮᱱᱟᱜ ᱵᱷᱟᱥᱟ ᱫᱤᱵᱚᱥ ᱦᱩᱭᱩᱜ ᱠᱟᱱᱟ᱾ ᱟᱨ ᱯᱩᱨᱟᱹ ᱟᱵᱚ ᱥᱟᱱᱛᱟᱲ ᱥᱚᱢᱟᱡᱽ ᱨᱮᱱ ᱦᱚᱲ ᱠᱚ ᱢᱟᱱᱟᱣ ᱮᱫᱟ, 22 ᱰᱤᱥᱮᱢᱵᱚᱨ᱾ ᱟᱨ ᱟᱯᱮ ᱪᱮᱠᱟ ᱵᱟᱯᱮ ᱢᱟᱱᱟᱣ ᱮᱫᱟ? ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱟᱯᱮ ᱯᱮ ᱧᱮᱞ ᱮᱫᱟ ᱥᱟᱱᱛᱷᱟᱞᱤ ᱠᱷᱟᱵᱟᱨ᱾ ᱛᱮᱦᱮᱧ ᱫᱚ ᱠᱷᱟᱵᱟᱨ ᱤᱧ ᱟᱸᱡᱚᱢ ᱦᱚᱪᱚᱭᱮᱫ ᱯᱮᱭᱟ ᱵᱚᱞᱮ ᱱᱤᱭᱟᱹ ᱠᱟᱴᱷᱤᱭᱟᱹᱲ ᱡᱮᱞᱟ ᱨᱮᱱᱟᱜ ᱟᱨ ᱵᱮᱞᱜᱟᱪᱷᱤ ᱟᱛᱳ ᱡᱚ 23 ᱰᱤᱥᱮᱢᱵᱚᱨ ᱠᱚ ᱟᱹᱜᱩᱭᱮᱫ ᱠᱚᱣᱟ ᱱᱟᱭᱤᱴ ᱫᱷᱟᱢᱟᱠᱟ ᱯᱨᱳᱜᱨᱟᱢ ᱢᱮᱱᱟᱜᱼᱟ᱾ ᱟᱫᱚ ᱩᱱᱠᱩ ᱜᱮ ᱤᱧ ᱠᱩᱪ ᱤᱧ ᱠᱩᱞᱤ ᱟᱠᱟᱫ ᱠᱚᱣᱟ ᱵᱚᱞᱮ ᱪᱮᱫ ᱠᱚ ᱯᱷᱟᱭᱫᱟ ᱦᱩᱭᱩᱜ ᱠᱟᱱᱟ, ᱪᱮᱫ ᱞᱮᱠᱟ ᱱᱤᱭᱟᱹ ᱟᱵᱚ ᱠᱚᱨᱮ ᱪᱮᱫ ᱯᱷᱟᱭᱫᱟ ᱦᱮᱱᱟᱜᱼᱟ, ᱛᱤᱱᱟᱹᱜ ᱵᱤᱠᱟᱥ ᱦᱩᱭᱩᱜ ᱠᱟᱱᱟ ᱱᱤᱭᱟᱹ ᱢᱮᱞᱟ ᱛᱮ, ᱱᱟᱭᱤᱴ ᱫᱷᱟᱢᱟᱠᱟ ᱛᱮ᱾ ᱟᱫᱚ ᱚᱱᱟ ᱠᱚ ᱟᱭᱢᱟ ᱞᱮᱠᱟᱱ ᱠᱟᱛᱷᱟᱧ ᱠᱩᱞᱤ ᱟᱠᱟᱫ ᱠᱚᱣᱟ ᱦᱟᱸᱜ, ᱟᱨ ᱟᱸᱡᱚᱢ ᱯᱮ ᱪᱮᱫ ᱠᱚᱠᱚ ᱢᱮᱱᱫᱟ ᱚᱸᱰᱮᱱ ᱠᱚ ᱠᱚᱢᱤᱴᱤ᱾ ᱫᱮᱞᱟ ᱟᱸᱡᱚᱢ ᱯᱮ᱾ ᱦᱮᱞᱳ᱾ ᱦᱮᱞᱳ᱾ ᱚᱠᱚᱭ, ᱥᱩᱱᱤᱞ ᱦᱟᱸᱥᱫᱟ ᱵᱚᱭᱦᱟ? ᱦᱮᱸ, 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 ᱥᱩᱱᱤᱞ ᱦᱟᱸᱥᱫᱟ᱾ ᱚ, ᱵᱮᱞᱜᱟᱪᱷᱤ ᱠᱷᱚᱱ ᱨᱚᱲ ᱮᱫᱟ? ᱦᱮᱸ, ᱵᱮᱞᱜᱟᱪᱷᱤ ᱠᱷᱚᱱ ᱨᱚᱲᱮᱫ᱾ ᱚ, ᱤᱧᱟᱹᱜ ᱧᱩᱛᱩᱢ ᱠᱟᱱᱟ ᱵᱟᱵᱩᱞ ᱴᱩᱰᱩ, ANH news Bihar reporter ᱠᱟᱹᱱᱟᱹᱧ, ᱥᱟᱱᱛᱟᱞᱤ ᱛᱮ᱾ ᱦᱮᱸ᱾ ᱛᱚ, ᱡᱚ ᱱᱟᱭᱤᱴ ᱫᱷᱟᱢᱟᱠᱟ ᱯᱮ ᱦᱩᱭ ᱦᱚᱪᱚ ᱟᱯᱮ ᱜᱮ? ᱦᱮᱸ ᱛᱚ, ᱦᱮᱸ᱾ ᱦᱮᱸ, ᱟᱪᱪᱷᱟ, ᱴᱷᱤᱠ ᱜᱮᱭᱟ᱾ ᱪᱮᱫ ᱯᱨᱳᱜᱨᱟᱢ ᱨᱮ ᱠᱟᱛᱮ ᱦᱩᱭ ᱦᱚᱪᱚᱭ ᱛᱟᱯᱮ? ᱵᱟᱥ ᱮᱭᱥᱮ ᱜᱮ᱾ ᱮᱭᱥᱮ ᱜᱮ, ᱟᱪᱪᱷᱟ᱾ ᱚ, ᱚᱠᱟ ᱨᱮᱱ ᱠᱚ ᱦᱤᱡᱩᱜ ᱠᱟᱱ ᱛᱮ? ᱛᱚ, ᱵᱟᱝᱜᱟᱞ ᱨᱮᱱ, ᱱᱤᱭᱩ ᱢᱟᱞᱫᱟ ᱥᱚᱨᱮᱱ ᱚᱯᱮᱨᱟ᱾ ᱚ, ᱛᱤᱱᱟᱹᱜ ᱯᱚᱭᱥᱟ ᱠᱚ ᱦᱟᱛᱟᱣ ᱟᱠᱟᱫ ᱛᱮ? 1,13,000᱾ 1,13,000? ᱦᱮᱸ, ᱦᱳᱭ᱾ ᱟᱪᱪᱷᱟ, ᱣᱮᱭᱥᱮ ᱜᱮ ᱠᱳᱭ ᱯᱨᱳᱜᱨᱟᱢ ᱵᱟᱹᱱᱩᱜᱼᱟ? ᱢᱚᱛᱞᱚᱵ, ᱦᱳᱭ, ᱤᱧ ᱠᱚ ᱢᱚᱛᱞᱚᱵ ᱟᱹᱜᱩᱭᱮᱫ ᱠᱚᱣᱟ, ᱢᱚᱛᱞᱚᱵ, ᱮᱭᱥᱮ ᱤᱭᱟᱹ ᱨᱮᱜᱮ ᱯᱨᱳᱜᱨᱟᱢ ᱵᱚᱞᱮ ᱠᱷᱟᱹᱞᱤ ᱞᱮ ᱦᱩᱭ ᱦᱚᱪᱚᱭᱮᱫᱟ᱾ ᱮᱭᱥᱮ ᱯᱨᱳᱜᱨᱟᱢ ᱨᱮ᱾ ᱟᱨ ᱦᱮᱸ᱾ ᱛᱤᱱᱟᱹᱜ ᱤᱭᱟᱹ ᱠᱟᱱᱟ? ᱱᱤᱭᱟᱹ ᱢᱟᱹᱦᱱᱟᱹ ᱜᱮ ᱛᱚ? ᱦᱮᱸ, 23 ᱰᱤᱥᱮᱢᱵᱚᱨ᱾ ᱦᱮᱸ, 23 ᱰᱤᱥᱮᱢᱵᱚᱨ, ᱦᱮᱸ᱾ ᱟᱨ 22 ᱰᱤᱥᱮᱢᱵᱚᱨ ᱪᱮᱫ ᱠᱟᱱᱟ? 22 ᱰᱤᱥᱮᱢᱵᱚᱨ ᱢᱟ ᱪᱮᱫ ᱪᱚᱝ ᱵᱟᱝ, 22 ᱰᱤᱥᱮᱢᱵᱚᱨ ᱢᱟ᱾ 22 ᱰᱤᱥᱮᱢᱵᱚᱨ ᱪᱮᱫ ᱦᱚᱸ ᱵᱟᱝ ᱠᱟᱱᱟ? ᱵᱟᱝ᱾ ᱵᱮᱡᱟᱭ ᱵᱚᱭᱦᱟ, ᱵᱟᱢ ᱵᱟᱲᱟᱭᱟ ᱪᱮᱫ ᱦᱩᱭᱩᱜ ᱠᱟᱱᱟ? ᱵᱟᱹᱧ ᱵᱟᱲᱟᱭᱟ ᱤᱧ ᱢᱟ᱾ 22 ᱰᱤᱥᱮᱢᱵᱚᱨ ᱥᱟᱱᱛᱟᱲ, ᱟᱵᱚ ᱟᱹᱫᱤᱵᱟᱹᱥᱤ ᱦᱚᱲᱟᱜ ᱵᱷᱟᱥᱟ ᱫᱤᱵᱚᱥ ᱠᱟᱱᱟ᱾ ᱚ, ᱦᱮᱸ, ᱚᱱᱟ ᱢᱟ ᱠᱟᱱᱟ ᱠᱟᱱ᱾ ᱟᱨ ᱪᱮᱠᱟᱛᱮ ᱵᱟᱢ ᱵᱟᱲᱟᱭᱟ ᱵᱚᱞᱮ ᱪᱮᱫ ᱠᱟᱱᱟ? ᱟᱨᱮ, ᱤᱧᱟᱹᱜ ᱢᱮᱱᱫᱚ ᱯᱟᱥᱮᱡ ᱯᱨᱳᱜᱨᱟᱢ ᱵᱟᱨᱮ ᱛᱮᱢ ᱞᱟᱹᱭᱫᱟ᱾ ᱵᱟᱝ, ᱟᱫᱚ ᱚᱱᱟ ᱪᱮᱫ ᱤᱧ ᱠᱩᱞᱤᱭᱮᱫ ᱢᱮ ᱵᱚᱞᱮ, 22 ᱰᱤᱥᱮᱢᱵᱚᱨ ᱟᱵᱚᱣᱟᱜ ᱪᱮᱫ ᱦᱩᱭᱩᱜ ᱠᱟᱱᱟ? ᱟᱫᱚ ᱢᱟ ᱵᱟᱢ ᱜᱮᱢ ᱵᱟᱲᱟᱭ ᱠᱟᱱ᱾ ᱦᱮᱸ᱾ ᱟᱪᱪᱷᱟ, ᱟᱹᱰᱤ ᱟᱹᱰᱤ ᱦᱟᱦᱟᱲᱟ ᱠᱟᱛᱷᱟ᱾ ᱟᱨ ᱢᱮᱞᱟ ᱴᱷᱮᱞᱟ ᱯᱮ ᱦᱚᱪᱚᱭᱮᱫᱟ, ᱞᱮᱠᱤᱱ ᱱᱤᱭᱟᱹ ᱟᱵᱚᱣᱟᱜ ᱤᱛᱤᱦᱟᱥᱤᱠ ᱥᱚᱢᱚᱭ ᱠᱟᱱᱟ, ᱟᱨ ᱚᱱᱟ ᱵᱟᱯᱮ ᱭᱟᱫ ᱫᱚᱦᱚᱭᱮᱫᱟ, ᱟᱨ ᱢᱮᱞᱟ ᱴᱷᱮᱞᱟ ᱪᱮᱫᱟᱜ ᱯᱮ ᱦᱩᱭ ᱦᱚᱪᱚᱭᱮᱫᱟ ᱛᱚᱵᱮ? ᱵᱷᱟᱥᱟ ᱫᱤᱵᱚᱥ ᱵᱟᱯᱮ ᱭᱟᱫ ᱫᱚᱦᱚᱭᱟ, ᱡᱮ ᱚᱠᱟ ᱜᱚᱜᱚ ᱟᱲᱟᱝ ᱛᱮᱢ ᱨᱚᱲᱮᱫ ᱠᱟᱱ, ᱚᱱᱟ ᱨᱮᱱᱟᱜ ᱵᱷᱟᱥᱟ ᱫᱤᱵᱚᱥ ᱦᱩᱭᱩᱜ ᱠᱟᱱᱟ᱾ ᱟᱨ ᱯᱩᱨᱟᱹ ᱟᱵᱚ ᱥᱟᱱᱛᱟᱲ ᱥᱚᱢᱟᱡᱽ ᱨᱮᱱ ᱦᱚᱲ ᱠᱚ ᱢᱟᱱᱟᱣ ᱮᱫᱟ, ᱟᱨ 22 ᱰᱤᱥᱮᱢᱵᱚᱨ᱾ ᱟᱨ ᱟᱯᱮ ᱪᱮᱠᱟ ᱯᱮ ᱵᱟᱯᱮ ᱢᱟᱱᱟᱣ ᱮᱫᱟ? ᱟᱨᱮ, ᱚᱱᱠᱟ ᱜᱮ ᱟᱭᱢᱟ ᱦᱚᱲ ᱵᱟᱠᱚ ᱵᱟᱰᱟᱭᱟ ᱥᱮ᱾ ᱟᱨᱮ, ᱟᱨᱮ᱾ ᱟᱨ ᱢᱮᱞᱟ ᱦᱚᱪᱚᱭ ᱫᱟᱯᱮ ᱚᱱᱟ ᱦᱚᱸ ᱮᱱᱛᱮᱫ 23 ᱰᱤᱥᱮᱢᱵᱚᱨ᱾ 23, ᱦᱮᱸ᱾ ᱦᱮᱸ᱾ ᱟᱪᱪᱷᱟ, ᱱᱤᱭᱟᱹ ᱨᱮ ᱪᱮᱫ ᱠᱚ ᱯᱷᱟᱭᱫᱟ ᱦᱮᱱᱟᱜ ᱟᱵᱚᱣᱟᱜ ᱟᱹᱫᱤᱵᱟᱹᱥᱤ ᱞᱟᱹᱜᱤᱫ? ᱪᱮᱫ ᱠᱚ ᱵᱤᱠᱟᱥ ᱦᱩᱭᱩᱜ ᱠᱟᱱᱟ ᱟᱨ ᱱᱤᱭᱟᱹ ᱢᱮᱞᱟ ᱛᱮ? ᱢᱮᱞᱟ ᱛᱮ? ᱦᱮᱸ, ᱢᱮᱞᱟ ᱛᱮ ᱟᱵᱚ ᱟᱹᱫᱤᱵᱟᱹᱥᱤ ᱞᱟᱹᱜᱤᱫ ᱪᱮᱫ ᱠᱚ ᱵᱤᱠᱟᱥ ᱦᱩᱭᱩᱜ ᱠᱟᱱᱟ? ᱚᱱᱟ ᱱᱟᱭᱤᱴ ᱫᱷᱟᱢᱟᱠᱟ ᱯᱨᱳᱜᱨᱟᱢ ᱦᱩᱭ ᱦᱚᱪᱚ ᱠᱟᱛᱮ᱾ ᱱᱟᱭᱤᱴ ᱫᱷᱟᱢᱟᱠᱟ ᱫᱚ ᱢᱤᱫᱴᱮᱡ ᱦᱩᱭᱩᱜᱚᱜ ᱠᱟᱱᱟ, ᱪᱮᱫ ᱞᱮᱠᱟ ᱵᱚᱞᱮ, ᱵᱤᱡᱽᱱᱮᱥ ᱞᱮᱠᱟ ᱢᱤᱫᱴᱮᱡ᱾ ᱚ, ᱵᱤᱡᱽᱱᱮᱥ ᱞᱮᱠᱟ᱾ ᱵᱚᱞᱮ ᱟᱛᱳ ᱥᱚᱢᱟᱡᱽ ᱨᱮᱱ ᱠᱩᱲᱤ ᱠᱚᱲᱟᱣᱟᱜ ᱡᱤᱱᱫᱮᱜᱤ ᱛᱮ ᱠᱷᱮᱞᱳᱰᱟ ᱟᱨ ᱟᱯᱮ ᱵᱤᱡᱽᱱᱮᱥ ᱟᱯᱮ, ᱵᱟᱝ? ᱚᱱᱠᱟ ᱫᱚ ᱚᱠᱚᱭ ᱢᱮᱱᱫᱟ ᱠᱤ ᱡᱤᱱᱫᱮᱜᱤ ᱛᱮ ᱠᱷᱮᱞᱳᱰ ᱦᱩᱭᱩᱜ ᱠᱟᱱᱟ? ᱟᱫᱚ ᱡᱤᱱᱫᱮᱜᱤ ᱛᱮ ᱵᱟᱠᱷᱟᱡ ᱫᱚ ᱵᱚᱭᱦᱟ ᱪᱮᱫ ᱠᱟᱱᱟ? ᱠᱩᱲᱤ ᱠᱚᱲᱟ ᱧᱤᱫᱟᱹ ᱠᱚ ᱦᱤᱡᱩᱜᱼᱟ, ᱴᱷᱤᱠ ᱜᱮᱭᱟ? ᱜᱚᱴᱟ ᱧᱤᱫᱟᱹ ᱠᱚ ᱛᱟᱦᱮᱱᱟ ᱟᱨ ᱠᱚ ᱢᱚᱡᱽ ᱢᱚᱥᱛᱤᱭᱟ᱾ ᱟᱨ ᱠᱷᱮᱞᱳᱰ ᱵᱟᱠᱷᱟᱡ ᱪᱮᱫ ᱦᱩᱭᱱᱟ ᱟᱫᱚ? ᱟᱫᱚ ᱱᱚᱣᱟ ᱫᱚ ᱠᱷᱮᱞᱳᱰ ᱫᱚ ᱪᱤᱠᱟᱹᱛᱮ ᱦᱩᱭᱱᱟ? ᱜᱚᱴᱟ ᱠᱚ ᱤᱭᱟᱹ ᱦᱚᱪᱚᱭᱮᱫᱟ, ᱯᱨᱳᱜᱨᱟᱢ ᱦᱚᱪᱚᱭᱮᱫᱟ ᱚᱱᱠᱟ ᱜᱮ᱾ ᱦᱮᱸ, ᱜᱚᱴᱟ ᱠᱚ ᱤᱭᱟᱹ ᱮᱱᱛᱮ ᱯᱨᱳᱜᱨᱟᱢ ᱦᱚᱪᱚᱭᱮᱫᱟ᱾ ᱟᱫᱚ ᱚᱠᱚᱭᱟᱜ ᱥᱚᱢᱟᱡᱽ ᱨᱮ ᱟᱥᱟᱨ ᱯᱟᱲᱟᱜ ᱠᱟᱱᱟ? ᱫᱤᱠᱩᱣᱟᱜ ᱥᱚᱢᱟᱡᱽ ᱨᱮ ᱟᱥᱟᱨ ᱯᱟᱲᱟᱜ ᱠᱟᱱᱟ ᱥᱮ ᱟᱵᱚ ᱟᱹᱫᱤᱵᱟᱹᱥᱤ ᱥᱚᱢᱟᱡᱽ ᱨᱮ ᱟᱥᱟᱨ ᱯᱟᱲᱟᱜ ᱠᱟᱱᱟ ᱱᱤᱭᱟᱹ ᱢᱮᱱ ᱱᱟᱭᱤᱴ ᱫᱷᱟᱢᱟᱠᱟ ᱛᱮ? ᱟᱵᱚᱣᱟᱜ ᱨᱮᱜᱮ ᱯᱟᱲᱟᱜᱚᱜ ᱠᱟᱱᱟ ᱵᱚᱞᱮ᱾ ᱛᱚᱵᱮ ᱱᱤᱭᱟᱹ ᱠᱚ ᱜᱩᱱᱟᱹᱱᱚᱜ ᱛᱟᱵᱚᱱ ᱯᱮ᱾ ᱱᱤᱭᱟᱹ ᱵᱟᱯᱮ ᱜᱩᱱᱟᱹᱱᱚᱜ ᱠᱟᱱ ᱛᱟᱵᱚᱱᱟ, ᱪᱮᱫ ᱢᱮᱱᱟ, 23 ᱰᱤᱥᱮᱢᱵᱚᱨ ᱵᱷᱟᱥᱟ ᱫᱤᱵᱚᱥ ᱠᱟᱱᱟ, ᱱᱤᱭᱟᱹ ᱵᱟᱯᱮ ᱫᱷᱮᱭᱟᱱ ᱟᱠᱟᱫᱟ, ᱠᱷᱟᱹᱞᱤ ᱱᱟᱭᱤᱴ ᱫᱷᱟᱢᱟᱠᱟ ᱨᱮ ᱟᱯᱮ ᱯᱮ ᱫᱷᱮᱭᱟᱱ ᱟᱠᱟᱫᱟ᱾ ᱡᱚ ᱜᱚᱜᱚ ᱟᱲᱟᱝ ᱛᱮᱢ ᱨᱚᱲᱮᱫ ᱠᱟᱱ, ᱚᱱᱟ ᱵᱟᱢ ᱫᱷᱮᱭᱟᱱ ᱠᱟᱣᱫᱟ, ᱟᱢ ᱫᱚ ᱱᱟᱭᱤᱴ ᱫᱷᱟᱢᱟᱠᱟ ᱨᱮᱢ ᱫᱷᱮᱭᱟᱱ ᱠᱟᱣᱫᱟ᱾ ᱱᱟᱥᱮ ᱜᱩᱱᱟᱹᱱᱚᱜ ᱯᱮ, ᱦᱩᱫᱤᱥᱚᱜ ᱯᱮ, ᱪᱮᱫ ᱠᱚ ᱠᱟᱱᱟ ᱫᱩᱱᱤᱭᱟᱹ, ᱟᱵᱚ ᱥᱚᱢᱟᱡᱽ ᱞᱟᱹᱜᱤᱫ ᱪᱮᱫ ᱠᱚ ᱪᱟᱞᱟᱜ ᱠᱟᱱᱟ, ᱟᱵᱚ ᱠᱚᱨᱮᱱ ᱜᱤᱫᱽᱨᱟᱹ ᱠᱚ ᱵᱷᱚᱵᱤᱥ ᱩᱱᱠᱩ ᱵᱚᱱ ᱵᱮᱱᱟᱣ ᱛᱟᱠᱚᱣᱟ, ᱥᱮ ᱱᱤᱭᱟᱹ ᱢᱮᱞᱟ ᱴᱷᱮᱞᱟ ᱜᱮ ᱩᱱᱠᱩ ᱦᱚᱸᱵᱚᱱ ᱵᱷᱚᱨᱟᱣ ᱠᱚᱣᱟ? ᱟᱵᱚ ᱠᱚᱨᱮᱱ ᱜᱤᱫᱽᱨᱟᱹ ᱥᱮ ᱟᱯᱮ, ᱵᱟᱝ, ᱦᱮᱸ, ᱟᱢᱨᱮᱱ ᱜᱤᱫᱽᱨᱟᱹ ᱢᱮᱱᱟᱜ ᱠᱚᱣᱟ ᱥᱮ ᱵᱟᱹᱱᱩᱜ ᱠᱚᱣᱟ, ᱟᱨ ᱟᱢᱨᱮᱱ ᱠᱩᱲᱤ ᱥᱮ ᱟᱢᱨᱮᱱ ᱠᱚᱲᱟ ᱱᱤᱭᱟᱹ ᱢᱮᱞᱟ ᱴᱷᱮᱞᱟᱢ ᱧᱤᱫᱟᱹᱢ ᱠᱩᱞ ᱠᱤᱱᱟ, ᱫᱩ ᱵᱮᱴᱟ ᱦᱟᱸᱰᱮ ᱢᱮᱞᱟ ᱦᱩᱭᱩᱜ, ᱪᱟᱞᱟᱜ ᱟᱢ, ᱪᱟᱞᱟᱜ ᱢᱮ᱾ ᱱᱟᱥᱮ ᱜᱩᱱᱟᱹᱱᱚᱜ ᱯᱮ᱾ ᱵᱟᱛᱮᱢ ᱠᱩᱞ ᱠᱮᱫ, ᱵᱤᱴᱤ ᱫᱩ ᱪᱟᱞᱟᱜ ᱢᱮ, ᱦᱟᱸᱰᱮ ᱢᱮᱞᱟ ᱦᱩᱭᱩᱜ ᱠᱟᱱᱟ, ᱱᱟᱭᱤᱴ ᱫᱷᱟᱢᱟᱠᱟ ᱯᱨᱳᱜᱨᱟᱢ ᱧᱮᱞ ᱪᱟᱞᱟᱜ ᱢᱮ᱾ ᱠᱩᱞ ᱠᱟᱭᱟᱢ? ᱵᱟᱝ, ᱵᱟᱝ, ᱚᱱᱠᱟ ᱫᱚ᱾ ᱟᱪᱪᱷᱟ, ᱢᱮᱞᱟ ᱴᱷᱮᱞᱟ ᱨᱮ ᱠᱩᱲᱤ ᱠᱚᱲᱟ ᱠᱚ ᱦᱤᱡᱩᱜ ᱠᱟᱱᱟ, ᱪᱮᱫ ᱦᱩᱭᱩᱜ ᱠᱟᱱᱟ ᱢᱮᱞᱟ ᱴᱷᱮᱞᱟ ᱨᱮ? ᱠᱩᱲᱤ ᱠᱚᱲᱟ ᱪᱮᱫ ᱠᱚ ᱪᱮᱠᱟᱭᱮᱫᱟ? ᱟᱭᱢᱟ ᱨᱚᱠᱚᱢ ᱦᱩᱭᱩᱜᱚᱜ ᱠᱟᱱᱟ, ᱦᱩᱭᱩᱜ ᱢᱟ᱾ ᱟᱭᱢᱟ ᱞᱮᱠᱟᱱ ᱜᱷᱚᱴᱱᱟ ᱦᱩᱭᱩᱜ ᱠᱟᱱᱟ᱾ ᱠᱩᱲᱤ ᱠᱚᱲᱟᱣᱟᱜ ᱡᱤᱱᱫᱮᱜᱤ ᱵᱟᱹᱲᱤᱡᱚᱜ ᱠᱟᱱᱟ, ᱟᱠᱚ ᱛᱮ ᱩᱱᱠᱩ ᱢᱚᱡᱽ ᱢᱟᱥᱛᱤ ᱛᱮ ᱧᱟᱯᱟᱢᱚᱜ ᱟᱠᱚ᱾ ᱚᱱᱟ ᱢᱟ ᱧᱟᱯᱟᱢ ᱠᱟᱛᱮ ᱪᱮᱫ ᱵᱟᱠᱚ ᱪᱮᱠᱟᱭᱟ, ᱧᱤᱫᱟᱹ ᱪᱮᱫ ᱠᱚ ᱪᱮᱠᱟᱭᱟ? ᱵᱟᱰᱟᱭ ᱜᱮᱭᱟᱢ, ᱠᱩᱪ ᱱᱟ ᱠᱩᱪ ᱥᱚᱢᱟᱡᱽ ᱨᱮ ᱵᱟᱹᱲᱤᱡ ᱦᱩᱭᱩᱜ ᱠᱟᱱᱟ᱾ ᱟᱨ ᱢᱤᱫᱴᱮᱱ ᱟᱵᱚ ᱚᱱᱠᱟᱱᱟᱜ ᱫᱟᱞᱫᱟᱞ ᱨᱮᱵᱚᱱ ᱴᱷᱮᱞᱟᱣᱮᱫ ᱠᱚᱣᱟ ᱟᱵᱚ ᱠᱚᱨᱮᱱ ᱠᱩᱲᱤ ᱜᱤᱫᱽᱨᱟᱹ ᱥᱮ ᱟᱵᱚ ᱠᱚᱨᱮᱱ ᱠᱚᱲᱟ ᱥᱮ ᱟᱵᱚ ᱦᱚᱸ᱾ ᱦᱤᱡᱩᱜ ᱠᱟᱱ ᱵᱷᱚᱵᱤᱥ ᱟᱵᱚ ᱦᱚᱸ, ᱟᱢᱨᱮᱱ ᱜᱤᱫᱽᱨᱟᱹ ᱦᱚᱸ ᱚᱱᱟᱭ ᱧᱮᱞᱟ᱾ ᱮᱱᱛᱮ ᱵᱟ, ᱟᱢᱮᱢ ᱠᱟᱹᱢᱤᱭᱮᱫ ᱛᱟᱦᱮᱸᱫ, ᱤᱧ ᱦᱚᱸ ᱱᱤᱭᱟᱹᱧ ᱠᱟᱹᱢᱤᱭᱟ᱾ ᱤᱧ ᱵᱟᱭ ᱱᱟᱭᱤᱴ ᱫᱷᱟᱢᱟᱠᱟᱭᱮᱫ ᱛᱟᱦᱮᱸᱫ, ᱤᱧ ᱦᱚᱸᱧ ᱱᱟᱭᱤᱴ ᱫᱷᱟᱢᱟᱠᱟᱭᱟ᱾ ᱛᱚᱵᱮ ᱟᱢ ᱱᱤᱭᱟᱹ ᱢᱟ ᱥᱴᱮᱯ ᱵᱟᱭ ᱥᱴᱮᱯ ᱪᱟᱞᱟᱜᱼᱟ᱾ ᱞᱟᱦᱟᱛᱮ ᱵᱟᱵᱟᱭ ᱱᱟᱭᱤᱴ ᱫᱷᱟᱢᱟᱠᱟ ᱦᱚᱪᱚ ᱠᱮᱫᱟ, ᱤᱧ ᱫᱚ ᱠᱚᱲᱟᱭ ᱱᱟᱭᱤᱴ ᱫᱷᱟᱢᱟᱠᱟ ᱦᱚᱪᱚᱭᱟ᱾ ᱟᱨ ᱚᱱᱟ ᱨᱮ ᱠᱳᱭ ᱯᱷᱟᱭᱫᱟ ᱫᱚ ᱵᱟᱝ ᱧᱟᱢᱚᱜ ᱠᱟᱱᱟ᱾ ᱟᱫᱚ ᱵᱚᱭᱦᱟ, ᱜᱩᱱᱟᱹᱱᱚᱜ ᱯᱮ᱾ ᱜᱩᱱᱟᱹᱱᱚᱜ ᱯᱮ, ᱵᱷᱚᱵᱤᱥ ᱜᱩᱱᱟᱹᱱᱚᱜ ᱯᱮ, ᱟᱯᱮ ᱠᱚᱨᱮᱱ ᱜᱤᱫᱽᱨᱟᱹ ᱠᱚᱣᱟᱜ ᱵᱷᱚᱵᱤᱥ ᱵᱮᱱᱟᱣ ᱛᱟᱠᱚ ᱯᱮ᱾ ᱢᱮᱞᱟ ᱴᱷᱮᱞᱟ ᱛᱮ ᱱᱤᱛ ᱦᱟᱹᱵᱤᱡ ᱛᱮ ᱟᱵᱚᱣᱟᱜ ᱪᱮᱫ ᱵᱤᱠᱟᱥ ᱦᱩᱭ ᱟᱠᱟᱱᱟ, ᱱᱤᱭᱟᱹ ᱞᱟᱹᱭ ᱢᱮᱥᱮ ᱵᱚᱭᱦᱟ᱾ ᱵᱤᱠᱟᱥ ᱢᱮᱱᱛᱮ ᱪᱮᱫ ᱦᱚᱸ ᱵᱟᱝ ᱦᱩᱭ ᱟᱠᱟᱱᱟ ᱢᱤᱫᱴᱮᱡ᱾ ᱛᱚᱵᱮ ᱵᱟᱝ ᱦᱩᱭᱩᱜ ᱠᱟᱱᱟ ᱠᱟ ᱵᱤᱠᱟᱥ ᱫᱚ, ᱜᱩᱱᱟᱹᱱᱚᱜ ᱯᱮ, ᱪᱮᱫᱟᱜ ᱵᱟᱝ ᱦᱩᱭᱩᱜ ᱠᱟᱱᱟ? ᱟᱵᱚ ᱱᱤᱛᱚᱜ ᱯᱟᱲᱦᱟᱣ ᱡᱟᱹᱨᱩᱨᱤ ᱠᱟᱱᱟ, ᱥᱤᱠᱥᱟ ᱦᱟᱛᱟᱣ ᱡᱟᱹᱨᱩᱨᱤ ᱠᱟᱱᱟ᱾ ᱱᱤᱛᱚᱜ ᱟᱯᱮ ᱠᱳᱭ ᱥᱤᱠᱥᱟ ᱵᱟᱹᱱᱩᱜ, ᱟᱯᱮ ᱴᱷᱮᱱ ᱠᱳᱭ ᱥᱤᱠᱥᱟ ᱵᱟᱹᱱᱩᱜᱼᱟ᱾ ᱥᱤᱠᱥᱟ ᱛᱟᱦᱮᱱ ᱠᱷᱟᱱ ᱟᱢ ᱵᱷᱟᱥᱟ ᱫᱤᱵᱚᱥ ᱮᱢ ᱵᱟᱲᱟᱭ ᱠᱮᱭᱟ᱾ ᱟᱵᱚᱣᱟᱜ ᱵᱷᱟᱥᱟ ᱫᱤᱵᱚᱥ ᱢᱮᱱᱟᱜᱼᱟ 15 ᱰᱤᱥᱮᱢᱵᱚᱨ, ᱥᱚᱨᱤ, 22 ᱰᱤᱥᱮᱢᱵᱚᱨ᱾ ᱟᱜᱟᱨ ᱥᱤᱠᱥᱟ ᱟᱢ ᱴᱷᱮᱱ ᱜᱮ ᱵᱟᱹᱱᱩᱜ ᱨᱮᱜᱮ ᱵᱟᱢ ᱵᱟᱲᱟᱭᱟ ᱛᱷᱚᱨ ᱟᱢ ᱫᱚ᱾ ᱟᱜᱟᱨ ᱥᱤᱠᱥᱟ ᱛᱟᱦᱮᱱ ᱠᱷᱟᱡ ᱟᱢ ᱡᱚᱛᱚᱢ ᱵᱟᱲᱟᱭ ᱠᱮᱭᱟ ᱟᱵᱚ ᱟᱹᱫᱤᱵᱟᱹᱥᱤ ᱥᱚᱢᱟᱡᱽ ᱵᱟᱨᱮᱛᱮ᱾ ᱟᱫᱚ ᱚᱱᱟᱛᱮ ᱜᱤᱫᱽᱨᱟᱹ ᱯᱟᱲᱦᱟᱣ ᱦᱚᱪᱚ ᱠᱚᱯᱮ, ᱚᱱᱟ ᱠᱷᱚᱱᱟᱜ ᱯᱟᱲᱦᱟᱣ ᱦᱚᱪᱚ ᱠᱚᱯᱮ, ᱚᱱᱟ ᱠᱷᱚᱱᱟᱜ ᱟᱵᱚᱣᱟᱜ ᱤᱛᱤᱦᱟᱥ ᱵᱟᱰᱟᱭ ᱦᱚᱪᱚ ᱠᱚᱯᱮ ᱜᱤᱫᱽᱨᱟᱹ ᱠᱚ᱾ ᱛᱚᱵᱮ ᱱᱤᱡ ᱡᱟᱦᱟᱸᱭ ᱠᱩᱞᱤ ᱟᱢ ᱟᱹᱫᱤᱵᱟᱹᱥᱤ ᱠᱟᱱ ᱠᱷᱟᱡ, ᱪᱮᱫ ᱯᱨᱩᱯᱷ ᱠᱟᱱ ᱛᱟᱢᱟ ᱟᱹᱫᱤᱵᱟᱹᱥᱤ ᱠᱟᱱᱟ? ᱡᱟᱦᱟᱸᱭ ᱢᱟᱥᱴᱟᱨ ᱠᱩᱞᱤ ᱞᱮᱠᱷᱟᱡ ᱟᱢ ᱨᱮᱱ ᱜᱤᱫᱽᱨᱟᱹ, ᱟᱢ ᱟᱪᱪᱷᱟ ᱟᱹᱫᱤᱵᱟᱹᱥᱤ ᱠᱟᱱ, ᱪᱮᱫ ᱯᱨᱩᱯᱷ ᱦᱮᱱᱟᱜ ᱛᱟᱢᱟ ᱟᱢᱟᱜ ᱯᱨᱩᱯᱷ? ᱪᱮᱫ ᱮᱢ ᱞᱟᱹᱭ, ᱪᱮᱫ ᱮ ᱞᱟᱹᱭᱟ ᱩᱱᱤ ᱜᱤᱫᱽᱨᱟᱹ? ᱪᱮᱫ ᱜᱮ ᱵᱟᱭ ᱞᱟᱹᱭ ᱫᱟᱲᱮᱭᱟᱜᱼᱟ᱾ ᱪᱮᱫᱟᱜ ᱟᱢ ᱩᱱᱤ ᱪᱮᱫ ᱜᱮ ᱵᱟᱢ ᱪᱮᱫ ᱠᱟᱣᱫᱮᱭᱟ᱾ ᱟᱫᱚ ᱱᱤᱭᱟᱹ ᱨᱮ ᱮᱱᱛᱮ ᱚᱫᱷᱭᱚᱠᱥ ᱠᱟᱱᱟᱢ ᱟᱢ, ᱟᱨ ᱟᱢ ᱜᱮ ᱩᱱᱤ ᱤᱧ ᱠᱩᱞᱤᱭᱮᱫ ᱢᱮᱭᱟ, ᱵᱟᱢ ᱵᱟᱲᱟᱭ ᱠᱟᱱᱟ᱾ ᱟᱫᱚ ᱱᱮᱝᱠᱟᱱ ᱱᱚᱜᱼᱚᱭ ᱱᱤᱛᱚᱜ ᱵᱟᱢ ᱨᱚᱲ ᱫᱟᱲᱮᱭᱟᱜ ᱠᱟᱱᱟ ᱢᱤᱫᱴᱮᱱ ᱠᱟᱛᱷᱟ ᱦᱚᱸ᱾ ᱦᱮᱸ᱾ ᱟᱫᱚ ᱚᱱᱟᱛᱮ ᱜᱮᱭᱟᱱ ᱫᱚ ᱡᱟᱹᱨᱩᱨᱤ ᱠᱟᱱᱟ, ᱴᱷᱤᱠ ᱜᱮᱭᱟ? ᱱᱤᱭᱟᱹ ᱢᱮᱞᱟ ᱛᱮᱫᱚ ᱠᱳᱭ ᱵᱤᱠᱟᱥ ᱦᱚᱸ ᱵᱟᱝ ᱦᱩᱭᱩᱜ ᱠᱟᱱᱟ, ᱥᱚᱢᱟᱡᱽ ᱜᱮ ᱢᱤᱫᱴᱮᱱ ᱫᱟᱞᱫᱟᱞ ᱨᱮᱯᱮ ᱰᱷᱮᱠᱟ ᱤᱫᱤᱭᱮᱫᱟ, ᱟᱨ ᱪᱮᱫ ᱦᱚᱸ ᱵᱟᱝ᱾ ᱟᱵᱚᱣᱟᱜ ᱜᱤᱫᱽᱨᱟᱹ ᱠᱚᱣᱟᱜ ᱵᱷᱚᱵᱤᱥ ᱫᱟᱞᱫᱟᱞ ᱨᱮᱯᱮ ᱰᱷᱮᱠᱟ ᱤᱫᱤᱭᱮᱫᱟ, ᱟᱨ ᱪᱮᱫ ᱦᱚᱸ ᱵᱟᱝ᱾ ᱠᱩᱲᱤ ᱠᱚᱲᱟ ᱢᱟ ᱢᱚᱡᱽ ᱢᱚᱥᱛᱤ ᱠᱟᱛᱮ ᱧᱤᱫᱟᱹᱭ ᱪᱟᱞᱟᱜ, ᱞᱮᱠᱤᱱ ᱥᱚᱢᱟᱡᱽ ᱚᱠᱚᱭᱟᱜ ᱵᱟᱹᱲᱤᱡᱚᱜ ᱠᱟᱱᱟ? ᱟᱪᱪᱷᱟ᱾ ᱟᱵᱚ ᱠᱚᱣᱟᱜ ᱜᱮ᱾ ᱦᱮᱸ, ᱟᱯᱮ ᱠᱚᱢ ᱥᱮ ᱠᱚᱢ 1 ᱞᱟᱠᱷ ᱴᱟᱠᱟ ᱯᱮ ᱠᱟᱢᱟᱣᱟ᱾ 1 ᱞᱟᱠᱷ ᱴᱟᱠᱟ ᱨᱮᱱᱟᱜ ᱡᱤᱱᱫᱮᱜᱤ ᱛᱤᱱᱟᱹᱜ ᱠᱩᱲᱤ ᱠᱚᱲᱟᱣᱟᱜ ᱵᱟᱹᱲᱤᱡᱚᱜ ᱠᱟᱱ ᱵᱟᱲᱟᱭ ᱜᱮᱭᱟ ᱯᱮ? ᱠᱚᱢ ᱥᱮ ᱠᱚᱢ 25,000, ᱦᱮᱸ, 25,000 ᱦᱚᱲ ᱠᱚ ᱦᱤᱡᱩᱜᱼᱟ᱾ ᱢᱟᱱ ᱞᱤᱭᱟ ᱡᱟᱭ, ᱮᱠᱡᱟᱢᱯᱚᱞ ᱛᱮ ᱛᱚᱨ ᱛᱮᱧ ᱞᱟᱹᱭᱟᱢ ᱠᱟᱱᱟ, 25,000᱾ ᱟᱪᱪᱷᱟ, 25,000 ᱨᱮ 5,000, ᱟᱪᱪᱷᱟ, ᱵᱤᱱᱟᱹ ᱵᱟᱹᱲᱤᱡ ᱠᱚ ᱦᱮᱡ ᱮᱱᱟ᱾ ᱮᱱᱦᱚᱸ 20,000 ᱫᱚ ᱥᱟᱹᱦᱤ ᱥᱳᱪ ᱠᱚᱫᱚ ᱵᱟᱝ ᱠᱟᱱᱟ ᱠᱚ, ᱥᱚᱨ, ᱩᱱᱠᱩ ᱵᱟᱹᱲᱤᱡ ᱥᱳᱪ ᱠᱟᱱᱟ ᱠᱚ᱾ 5,000 ᱦᱚᱲ ᱥᱟᱹᱦᱤ ᱥᱳᱪ ᱠᱚ ᱟᱨ 20,000 ᱵᱟᱹᱲᱤᱡ ᱥᱳᱪ ᱠᱚ᱾ ᱟᱨ 5,000 ᱟᱜ ᱡᱤᱱᱫᱮᱜᱤ ᱚᱠᱟ ᱪᱤᱠᱟᱹᱜ ᱠᱟᱱᱟ? ᱟᱪᱪᱷᱟ, 5,000 ᱦᱚᱲ, ᱟᱪᱪᱷᱟ, 10,000 ᱦᱚᱲ ᱵᱟᱹᱲᱤᱡ ᱵᱟᱠᱚ ᱠᱟᱹᱢᱤᱭᱟ, ᱟᱨ 10,000 ᱦᱚᱲ ᱠᱚ ᱵᱟᱹᱲᱤᱡ ᱠᱚ ᱠᱟᱹᱢᱤᱭᱟ, ᱛᱚᱵᱮ ᱚᱱᱟ ᱮᱯᱷᱮᱠᱴ ᱫᱚ ᱪᱮᱫ ᱚᱠᱚᱭ ᱯᱟᱲᱟᱜ ᱠᱟᱱᱟ? ᱱᱤᱭᱟᱹ ᱜᱩᱱᱟᱹᱱᱚᱜ ᱯᱮ, ᱠᱟᱞᱠᱩᱞᱮᱴᱟᱨ ᱯᱮ, ᱪᱮᱫ ᱞᱮᱠᱟ ᱦᱩᱭᱩᱜ ᱠᱟᱱᱟ ᱥᱚᱢᱟᱡᱽ ᱨᱮ᱾ ᱟᱨ ᱪᱮᱫ ᱢᱮᱱᱟ ᱵᱚᱭᱦᱟ, ᱟᱯᱮ ᱢᱟ ᱮᱱᱛᱮᱫ ᱟᱹᱰᱤ ᱟᱯᱮ ᱠᱩᱨᱩᱢᱩᱴᱩᱭᱮᱫᱟ ᱱᱟᱭᱤᱴ ᱫᱷᱟᱢᱟᱠᱟ ᱞᱟᱹᱜᱤᱫ ᱛᱮ᱾ ᱵᱟᱝ, ᱚᱱᱟ ᱫᱚ ᱢᱚᱛᱞᱚᱵ ᱛᱟᱦᱮᱸ ᱞᱮᱱᱟ ᱵᱚᱞᱮ, ᱛᱚ ᱟᱛᱳ ᱦᱚᱲ ᱨᱮᱱ ᱢᱚᱛᱞᱚᱵ ᱵᱟᱠᱚ ᱤᱭᱟᱹ ᱵᱟᱲᱟ ᱟᱠᱟᱫ ᱛᱟᱦᱮᱸᱫ, ᱟᱫᱚ ᱚᱱᱟ ᱠᱚ ᱥᱟᱡᱟᱣ ᱵᱟᱲᱟ ᱠᱟᱛᱮ ᱵᱚᱞᱮ ᱢᱤᱫ ᱫᱷᱟᱣ ᱵᱚᱞᱮ ᱤᱭᱟᱹ ᱦᱚᱪᱚᱭᱮᱫᱟ, ᱯᱮᱦᱞᱤ ᱵᱟᱨ ᱞᱮ ᱦᱩᱭ ᱦᱚᱪᱚᱭᱮᱫᱟ ᱵᱚᱞᱮ᱾ ᱯᱟᱦᱞᱤ ᱵᱟᱨ, ᱦᱮᱸ, ᱴᱷᱤᱠ ᱜᱮᱭᱟ, ᱯᱟᱦᱞᱤ ᱵᱟᱨ ᱯᱮ ᱦᱩᱭ ᱦᱚᱪᱚᱭᱮᱫᱟ, ᱞᱮᱠᱤᱱ ᱵᱩᱡᱷᱟᱹᱣ ᱯᱮ ᱥᱮ, ᱢᱮᱞᱟ ᱨᱮ ᱪᱮᱫ ᱦᱩᱭᱩᱜ ᱠᱟᱱᱟ? ᱟᱨ ᱡᱟᱦᱟᱱᱟᱜ ᱢᱮᱱ ᱠᱷᱟᱡ ᱫᱚ ᱟᱵᱚᱣᱟᱜ ᱢᱮᱞᱟ ᱠᱟᱱᱟ, ᱥᱮ ᱟᱭᱢᱟ ᱞᱮᱠᱟᱱᱟᱜ ᱟᱵᱚᱣᱟᱜ ᱯᱚᱨᱚᱵᱽ ᱦᱚᱸ ᱦᱤᱡᱩᱜ ᱠᱟᱱᱟ, ᱟᱭᱢᱟ ᱞᱮᱠᱟᱱᱟᱜ ᱟᱵᱚᱣᱟᱜ ᱛᱮᱣᱦᱟᱨ ᱦᱚᱸ ᱦᱤᱡᱩᱜ ᱠᱟᱱᱟ᱾ ᱚᱱᱟ ᱠᱚᱨᱮᱱᱟᱜ ᱤᱭᱟᱹ, ᱚᱱᱟ ᱠᱚᱨᱮ ᱯᱮ ᱡᱟᱦᱟᱱᱟᱜ ᱯᱮ ᱯᱨᱳᱜᱨᱟᱢ ᱦᱚᱪᱚᱭᱟ, ᱚᱱᱟ ᱟᱞᱟᱜᱽ ᱠᱟᱛᱷᱟ ᱠᱟᱱᱟ᱾ ᱱᱤᱭᱟᱹ ᱢᱟ ᱟᱱ ᱫᱤᱱ ᱟᱯᱮ ᱯᱮ ᱯᱨᱳᱜᱨᱟᱢ ᱦᱚᱪᱚᱭᱮᱫ ᱠᱟᱱ᱾ ᱟᱨ ᱱᱚᱣᱟ ᱫᱚ ᱤᱭᱟᱹ 25 ᱰᱤᱥᱮᱢᱵᱚᱨ ᱠᱮ ᱚᱱᱩᱥᱟᱨ ᱞᱮ ᱤᱭᱟᱹ ᱦᱚᱪᱚᱭᱮᱫᱟ, ᱢᱚᱛᱞᱚᱵ ᱚᱱᱟ ᱠᱷᱚᱡ ᱫᱚ ᱛᱟᱭᱚᱢᱚᱜ ᱠᱟᱱᱟ ᱵᱚᱞᱮ ᱤᱱᱟᱹ ᱤᱭᱟᱹ᱾ 25 ᱰᱤᱥᱮᱢᱵᱚᱨ ᱚᱠᱚᱭᱟᱜ ᱠᱟᱱᱟ? ᱤᱥᱟᱹᱭ ᱦᱚᱲᱟᱜ ᱠᱟᱱᱟ ᱚᱱᱟ ᱢᱟ᱾ ᱟᱨ ᱛᱚᱵᱮ ᱚᱱᱟ ᱟᱯᱮ ᱡᱟ ᱯᱮ ᱥᱮᱞᱮᱫᱚᱜ ᱠᱟᱱᱟ? ᱛᱚ ᱚᱱᱟ ᱨᱮᱫᱚ ᱵᱟᱞᱮ ᱥᱮᱞᱮᱫᱚᱜ ᱠᱟᱱᱟ, ᱚᱱᱟ ᱠᱷᱚᱡ 2 ᱫᱤᱱ ᱜᱮ ᱡᱮᱢᱚᱱ ᱛᱟᱭᱚᱢᱚᱜ ᱠᱟᱱ᱾ ᱟᱨ ᱛᱚᱵᱮ ᱨᱤᱞᱮᱴᱮᱰ ᱫᱚ ᱚᱱᱟᱢ ᱫᱚᱦᱚ ᱠᱮᱫᱟ ᱛᱚ, ᱟᱨ 25 ᱰᱤᱥᱮᱢᱵᱚᱨ ᱨᱤᱞᱮᱴᱮᱰ ᱮᱢ ᱫᱚᱦᱚ ᱠᱮᱫᱟ᱾ ᱦᱮᱸ, ᱦᱮᱸ, ᱮᱱᱛᱮᱫ᱾ ᱛᱚᱵᱮ ᱟᱫᱚ ᱱᱤᱭᱟᱹ ᱠᱚ ᱜᱩᱱᱟᱹᱱᱚᱜ ᱯᱮ ᱵᱚᱭᱦᱟ᱾ ᱟᱪᱪᱷᱟ, ᱴᱷᱤᱠ ᱜᱮᱭᱟ᱾ ᱟᱪᱪᱷᱟ, ᱱᱚᱣᱟ ᱫᱚᱢ ᱡᱚ ᱦᱩᱭᱱᱟ, ᱦᱩᱭᱱᱟ᱾ ᱟᱜᱽᱞᱟ ᱫᱚᱢ ᱠᱚᱫᱚ ᱚᱱᱠᱟ ᱜᱟᱹᱞᱛᱤ ᱫᱚ ᱵᱟᱝ ᱦᱩᱭᱩᱜᱼᱟ᱾ ᱦᱳᱭ᱾